ᱦᱮᱞᱳ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱦᱟᱸᱜ ᱰᱮᱴ ᱦᱩᱭᱩᱜ ᱠᱟᱱᱟ 13 ᱛᱟᱹᱨᱤᱠᱷ ᱠᱟᱱᱟ, ᱡᱟᱱᱩᱣᱟᱨᱤ 13᱾ ᱟᱨ ᱥᱮᱛᱟᱜ ᱨᱮ ᱱᱤᱛᱚᱝ ᱵᱨᱮᱠᱯᱷᱟᱥᱴ ᱠᱚ ᱠᱚᱨᱟᱣ ᱵᱟᱲᱟ ᱦᱩᱭ ᱠᱟᱛᱮ ᱱᱤᱛᱚᱝ ᱫᱩᱲᱩᱵ ᱦᱩᱭ ᱟᱠᱟᱱᱟ ᱱᱟᱦᱟᱜ ᱱᱚᱰᱮ ᱥᱤᱛᱩᱝ ᱨᱮ, ᱪᱮᱫᱟᱜ ᱥᱮ ᱵᱷᱤᱛᱨᱤ ᱨᱮ ᱟᱹᱰᱤ ᱥᱚᱠᱛᱚ ᱟᱞᱮ ᱴᱷᱮᱱ ᱨᱟᱵᱟᱝ ᱠᱟᱱᱟ᱾ ᱥᱳ ᱚᱱᱟ ᱠᱷᱟᱹᱛᱤᱨ ᱱᱚᱛᱮ ᱨᱮᱜᱮ ᱡᱚᱢ ᱵᱟᱲᱟ ᱦᱩᱭ ᱠᱮᱜᱼᱟ ᱞᱮ᱾ ᱟᱨ ᱤᱧ ᱛᱮᱦᱮᱧ ᱫᱚ ᱵᱨᱮᱠᱯᱷᱟᱥᱴ ᱨᱮ ᱤᱫᱤ ᱞᱮᱫ ᱟᱹᱧ ᱛᱟᱦᱮᱸ ᱫᱚ ᱠᱷᱟᱹᱡᱟᱹᱲᱤ ᱟᱨ ᱦᱚᱞᱟ ᱦᱟᱹᱠᱩ ᱥᱟᱨᱮᱡ ᱞᱮᱱᱟ, ᱚᱱᱟ ᱨᱮᱱᱟᱝ ᱨᱟᱥᱮ ᱟᱨ ᱦᱟᱹᱠᱩ ᱯᱤᱥ ᱢᱤᱫᱴᱟᱝ᱾ ᱟᱨ ᱱᱚᱛᱮ ᱫᱩᱲᱩᱵ ᱵᱟᱲᱟ ᱠᱟᱛᱮ ᱡᱚᱢ ᱵᱟᱲᱟ ᱦᱩᱭᱱᱟ᱾ ᱟᱨ ᱨᱟᱵᱟᱝ ᱠᱟᱱᱟ ᱥᱮ ᱵᱷᱤᱛᱨᱤ ᱨᱮ, ᱚᱱᱟ ᱠᱷᱟᱹᱛᱤᱨ ᱵᱟᱞᱮ ᱡᱚᱢᱮᱜᱼᱟ ᱚᱠᱚᱭ ᱦᱚᱸ, ᱡᱚᱛᱚ ᱵᱟᱦᱨᱮ ᱨᱮᱜᱮ᱾ ᱟᱨ ᱦᱟᱥᱵᱮᱱᱰ ᱛᱟᱹᱠᱤᱱ ᱱᱚᱛᱮ ᱨᱮᱠᱤᱱ ᱡᱚᱡᱚᱢ ᱠᱟᱱᱟ, ᱧᱮᱞ ᱫᱟᱲᱮᱭᱟᱠᱤᱱ ᱠᱟᱱᱟ ᱯᱮ᱾ ᱟᱢ ᱪᱮᱫ ᱮᱢ ᱡᱚᱢᱮᱜᱼᱟ? ᱢᱮᱜᱤ ᱡᱚᱢᱮᱜᱼᱟ ᱛᱟᱞᱮ ᱱᱩᱭ ᱫᱚ ᱱᱚᱛᱮ ᱨᱮ᱾ ᱟᱨ ᱵᱤᱴᱤ ᱛᱤᱠᱤᱱ ᱦᱚᱸ ᱢᱮᱜᱤ ᱠᱤᱱ ᱡᱚᱢ ᱵᱟᱲᱟ ᱠᱟᱛᱮ ᱱᱤᱛᱚᱝ ᱦᱟᱸᱜ ᱦᱟᱱᱛᱮ ᱨᱮ ᱜᱟᱹᱰᱤ ᱠᱚ ᱟᱹᱨᱩᱵᱮᱜᱼᱟ᱾ ᱧᱮᱞ ᱫᱟᱲᱮᱭᱟᱠᱚ ᱠᱟᱱᱟ ᱯᱮ, ᱱᱚᱛᱮ ᱨᱮ ᱢᱮᱱᱟᱜ ᱠᱚᱣᱟ ᱩᱱᱠᱩ ᱫᱚ᱾ ᱛᱚ ᱛᱮᱦᱮᱧ ᱦᱟᱸᱜ ᱪᱮᱫ ᱠᱚ ᱱᱟᱦᱟᱜ ᱪᱤᱠᱟᱹᱭᱮᱫᱼᱟ ᱞᱮ ᱟᱨ ᱚᱠᱟ ᱥᱮᱫ ᱠᱚ ᱱᱟᱦᱟᱜ ᱛᱮᱦᱮᱧ ᱱᱟᱦᱟᱜ ᱪᱟᱞᱟᱜ ᱠᱟᱱᱟᱞᱮ, ᱛᱚ ᱫᱮᱠᱷᱟᱣ ᱟᱯᱮᱭᱟᱹᱧ᱾ ᱟᱨ ᱟᱹᱞᱤᱧᱟᱜ ᱵᱞᱚᱜ ᱵᱷᱤᱰᱤᱭᱳ ᱛᱟᱹᱞᱤᱧ ᱠᱚᱱᱴᱤᱱᱤᱭᱩ ᱧᱮᱞ ᱯᱮ ᱱᱟᱦᱟᱜ ᱛᱟᱵᱚᱱ᱾ ᱟᱨ ᱱᱚᱛᱮ ᱨᱮ ᱪᱮᱫ ᱠᱚᱠᱚ ᱪᱤᱠᱟᱹᱭᱮᱫᱼᱟ ᱫᱮᱠᱷᱟᱣ ᱟᱯᱮᱭᱟᱹᱧ ᱛᱟᱵᱚᱱ ᱡᱚᱛᱚ ᱦᱚᱲ᱾ ᱱᱚᱛᱮ ᱨᱮ ᱛᱮᱦᱮᱧ ᱫᱚ ᱠᱟᱹᱢᱤ ᱪᱟᱹᱞᱩ ᱟᱠᱟᱱᱟ, ᱪᱮᱫᱟᱜ ᱥᱮ ᱜᱟᱯᱟ ᱯᱟᱨᱟᱵᱽ ᱢᱮᱱᱟᱜᱼᱟ, ᱥᱟᱠᱨᱟᱛ ᱯᱟᱨᱟᱵᱽ᱾ ᱥᱳ ᱡᱚᱛᱚ ᱱᱚᱛᱮ ᱨᱮ ᱠᱟᱹᱢᱤ ᱨᱮᱞᱮ ᱞᱟᱜᱟᱣ ᱟᱠᱟᱱᱟ᱾ ᱟᱨ ᱛᱮᱦᱮᱧ ᱪᱮᱫ ᱠᱚ ᱱᱟᱦᱟᱜ ᱞᱮ ᱪᱤᱠᱟᱹᱭᱟ, ᱚᱠᱟ ᱥᱮᱫ ᱠᱷᱚᱱᱟᱜ ᱞᱮ ᱪᱟᱞᱟᱜ ᱠᱟᱱᱟ, ᱚᱱᱟ ᱱᱟᱦᱟᱜ ᱤᱧ ᱫᱮᱠᱷᱟᱣ ᱟᱯᱮᱭᱟ ᱛᱟᱵᱚ᱾ ᱛᱚ ᱱᱤᱛᱚᱜ ᱤᱧ ᱫᱮᱠᱷᱟᱣ ᱟᱯᱮᱭᱟ, ᱱᱚᱛᱮ ᱨᱮ ᱟᱞᱮ ᱤᱨᱤᱞ ᱠᱚᱲᱟ ᱢᱤᱫᱴᱟᱝ ᱯᱩᱨᱟᱹ ᱱᱩᱭ ᱟᱹᱨᱩᱵ ᱮ ᱪᱷᱩᱴᱟᱹᱣ ᱠᱟᱱᱟ ᱛᱟᱞᱮ᱾ ᱟᱨ ᱱᱟᱛᱮ ᱨᱮᱦᱚᱸ ᱢᱮᱱᱟᱜ ᱠᱚᱣᱟ᱾ ᱱᱟᱛᱮ ᱨᱮ ᱥᱩᱭᱴᱤ, ᱴᱩᱭᱤᱝᱠᱮᱞ ᱠᱟᱨ ᱠᱤᱱ ᱟᱹᱨᱩᱵᱮᱜᱼᱟ, ᱧᱮᱞ ᱫᱟᱲᱮᱭᱟᱠᱤᱱ ᱠᱟᱱᱟ ᱯᱮ᱾ Hi, what are you doing? ᱯᱩᱨᱟᱹ ᱠᱟᱨ ᱟᱹᱨᱩᱵ ᱪᱟᱹᱞᱩ ᱟᱠᱟᱱᱟ᱾ ᱟᱨ ᱱᱚᱰᱮ ᱱᱤᱛᱚᱝ ᱫᱟᱜ ᱠᱚ ᱱᱚᱛᱮ ᱨᱮ ᱫᱩᱞ ᱵᱟᱲᱟ ᱦᱩᱭ ᱟᱠᱟᱱᱟ ᱱᱟᱦᱟᱜ, ᱟᱨ ᱱᱤᱛᱚᱝ ᱱᱚᱰᱮ ᱦᱚᱴᱚᱜ ᱟᱹᱨᱩᱵ ᱵᱟᱲᱟ ᱦᱩᱭᱩᱜ ᱠᱟᱱᱟ ᱱᱟᱦᱟᱜ᱾ ᱟᱨ ହ୍ୟାଲୋ, ନାଇସ୍ କରୁଛ? ଓକେ। ଓ ୱାଓ, ᱟᱹᱰᱤ ᱠᱟᱹᱢᱤ ᱜᱤᱫᱽᱨᱟᱹ ᱧᱮᱞ ᱫᱟᱲᱮ ᱠᱤᱱ᱾ ପାନି ଅଛି? ᱳᱦᱳ᱾ ᱧᱮᱞ ᱫᱟᱲᱮᱭᱟᱠᱤᱱ ᱠᱟᱱᱟ ᱯᱮ, ᱱᱩᱠᱤᱱ ᱯᱩᱨᱟᱹ ᱠᱟᱹᱢᱤ ᱠᱟᱱᱟ ᱠᱤᱱ ᱛᱮᱦᱮᱧ ᱫᱚ᱾ ᱥᱟᱹᱨᱤ ᱥᱟᱹᱨᱤ ᱵᱤᱱ ᱠᱟᱹᱢᱤ ᱠᱟᱱᱟ ᱪᱮ ᱠᱷᱟᱹᱞᱤ ᱮᱱᱮᱡ ᱡᱚᱝ ᱜᱮ? ᱥᱟᱹᱨᱤ ᱥᱟᱹᱨᱤ? ᱳ᱾ ᱢᱟᱭ᱾ Nice, good girl. ᱵᱟᱯ ᱨᱮ, ᱵᱟᱯ ᱨᱮ, ᱯᱟଣି᱾ ᱳᱦᱳ᱾ ᱩᱱᱤ ᱥᱟᱵ ᱦᱚᱪᱚ ᱟᱠᱟᱫᱮᱭᱟᱭ, ᱟᱡ ᱫᱚ ᱯᱷᱚᱪᱚᱨᱮᱜᱼᱟᱭ᱾ ᱠᱟᱠᱤ, look this nice. ᱠᱟᱠᱤ ᱥᱮᱴᱷᱤ ᱚᱪᱷᱤ᱾ ᱥᱟᱹᱲᱤ ᱠᱤᱨᱤᱧ ᱦᱩᱭᱩᱜ ᱠᱟᱱᱟ ᱱᱤᱛᱚᱜ᱾ लेना आपके लिए या किसी और के लिए? सासू माँ के लिए। Okay, no problem. Plane ᱜᱮᱭᱟ ᱪᱮ? ᱦᱚᱸ, ᱯᱞᱮᱱ, ᱯᱞᱮᱱ ᱢᱟᱱᱮ ᱪᱮᱫ? ᱱᱚᱣᱟ ᱦᱤᱡᱩᱜᱼᱟ ᱛᱚ᱾ ᱚ, ᱛᱤᱨᱮ ᱱᱚᱣᱟ ᱫᱚ? ᱦᱮᱸ, ᱦᱮᱸ᱾ ᱴᱷᱤᱠ ᱜᱮᱭᱟ, ᱱᱚᱣᱟ ᱮᱢᱚᱜ ᱢᱮ᱾ ᱛᱤᱱᱟᱹᱜ ᱯᱟᱲᱟᱜᱼᱟ ᱱᱚᱣᱟ? ᱞᱩᱜᱽᱲᱤ ᱠᱚ ᱠᱤᱨᱤᱧ ᱵᱟᱲᱟ ᱦᱩᱭᱱᱟ ᱟᱭᱳᱣᱟᱜ ᱟᱨ ᱵᱟᱵᱟ ᱛᱟᱹᱠᱤᱱ ᱫᱚ ᱱᱟᱦᱟᱜ ᱦᱟᱯᱮ ᱪᱮᱫ ᱞᱤᱧ ᱠᱤᱨᱤᱧ ᱟᱹᱠᱤᱱ ᱠᱟᱱᱟ ᱱᱟᱦᱟᱜ᱾ ᱪᱮᱫ ᱞᱟᱝ ᱤᱫᱤᱭᱟᱭᱟ ᱵᱟᱵᱟ? ᱵᱷᱟᱹᱵᱤᱭᱮᱫᱼᱟ ᱞᱤᱧ ᱠᱟᱪᱟ ᱜᱮ ᱵᱟᱵᱟ ᱡᱚᱠᱷᱟ ᱫᱚ᱾ ᱠᱟᱪᱟ ᱴᱤ ᱥᱟᱨᱴ ᱠᱚ ᱱᱟᱦᱟᱜ ᱧᱮᱞ ᱦᱩᱭᱩᱜᱼᱟ᱾ ᱟᱪᱪᱷᱟ, ᱦᱟᱸᱰᱮ? ᱚ ᱦᱚᱸ᱾ ᱟᱨ ᱱᱤᱛᱚᱝ ᱟᱹᱞᱤᱧ ᱨᱟᱭᱨᱚᱝᱯᱩᱨ ᱠᱷᱚᱱ ᱱᱟᱜ ᱚᱰᱚᱠ ᱟᱠᱟᱱᱟ᱾ ᱯᱷᱟᱨᱱᱤᱪᱟᱨ ᱵᱚᱲᱤᱭᱟ ᱵᱚᱲᱤᱭᱟ ᱛᱮ᱾ ᱟᱨ ᱱᱤᱛᱚᱝ ᱪᱟᱞᱟᱜ ᱠᱟᱱᱟᱞᱤᱧ ᱟᱹᱞᱤᱧ᱾ ᱚᱠᱟ ᱛᱮᱞᱟᱝ ᱪᱟᱞᱟᱜ ᱠᱟᱱᱟ? ᱯᱟᱛᱲᱟ᱾ ᱦᱟᱴ ᱯᱟᱛᱲᱟ᱾ ᱥᱳ, ᱨᱟᱭᱨᱚᱝᱯᱩᱨ ᱫᱚ ᱟᱭᱳ ᱡᱚᱠᱷᱟ ᱠᱤᱨᱤᱧ ᱵᱟᱲᱟ ᱦᱩᱭᱱᱟ᱾ ᱟᱨ ᱱᱤᱛᱚᱝ ᱪᱟᱞᱟᱜ ᱠᱟᱱᱟᱞᱤᱧ ᱦᱟᱴ ᱯᱟᱛᱲᱟ᱾ ᱟᱨ ᱚᱸᱰᱮ ᱪᱮᱫ ᱠᱚ ᱞᱤᱧ ᱠᱤᱨᱤᱧᱮᱜᱼᱟ, ᱟᱯᱮ ᱠᱚᱧ ᱫᱮᱠᱷᱟᱣ ᱟᱯᱮ ᱛᱟᱵᱚᱱ᱾ ᱧᱮᱞ ᱯᱮ ᱛᱟᱵᱚᱱ ᱞᱟᱥᱴ ᱫᱷᱟᱹᱵᱤᱡ ᱵᱞᱚᱜ ᱵᱷᱤᱰᱤᱭᱳ ᱫᱚ᱾ ᱟᱨ ᱛᱮᱦᱮᱧ ᱫᱚ ᱥᱠᱩᱴᱤ ᱛᱮ ᱪᱟᱞᱟᱣ ᱦᱩᱭᱩᱜ ᱠᱟᱱᱟ᱾ ᱮᱠᱪᱩᱭᱮᱞᱤ ᱠᱟᱨ ᱠᱚ ᱛᱟᱦᱮᱱ ᱟᱹᱨᱩᱵ ᱵᱟᱲᱟᱭᱮᱫᱼᱟ ᱠᱚ, ᱟᱨ ᱦᱟᱥᱵᱮᱱᱰ ᱢᱮᱱᱮᱫ, "ᱪᱚᱞᱚ ᱛᱮᱦᱮᱧ ᱫᱚ ᱥᱠᱩᱴᱤ ᱛᱮᱞᱟᱝ ᱪᱟᱞᱟᱜᱼᱟ, ᱮᱠᱞᱟ ᱜᱮᱞᱤᱧ ᱦᱤᱡᱩᱜ ᱠᱟᱱᱟ ᱥᱮ", ᱮᱱᱠᱷᱟᱱ ᱫᱚᱞᱤᱧ ᱢᱮᱱᱮᱫ, "ᱪᱚᱞᱚ ᱛᱚᱵᱮ ᱟᱞᱟᱝ ᱥᱠᱩᱴᱤ ᱛᱮᱞᱟᱝ ᱪᱟᱞᱟᱣ ᱦᱤᱡᱩᱜᱼᱟ᱾" ᱨᱟᱥᱛᱟ ᱨᱮ ᱢᱮᱱᱟᱜ ᱞᱤᱧᱟ ᱦᱟᱸᱜ᱾ ᱛᱚ ᱜᱟᱛᱮ ᱠᱚ, ᱱᱚᱣᱟ ᱦᱮᱡ ᱥᱮᱴᱮᱨ ᱟᱠᱟᱱᱟᱞᱮ ᱱᱤᱛᱚᱜ ᱫᱚ ᱦᱟᱸᱜ ᱵᱚᱫᱽᱲᱟ ᱱᱚᱰᱮ ᱥᱟᱹᱲᱤ ᱠᱤᱨᱤᱧ ᱞᱟᱹᱜᱤᱫ ᱛᱮ᱾ ᱟᱨ ᱱᱚᱜᱼᱚᱭ ᱛᱚ ᱧᱮᱞᱮᱫ ᱠᱟᱱᱟ ᱯᱮ, ᱦᱳᱣᱟᱭᱤᱴ ᱨᱮᱰ ᱨᱮᱱᱟᱜ ᱵᱷᱟᱹᱵᱤ ᱟᱠᱟᱫ ᱞᱤᱧ ᱤᱫᱤᱭᱟᱞᱤᱧ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱮᱠᱪᱩᱭᱮᱞᱤ ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱫᱚ ᱯᱤᱭᱳᱨ ᱠᱚᱴᱚᱱ ᱠᱟᱱᱟ ᱟᱨ ᱟᱹᱰᱤ ᱱᱟᱯᱟᱭ ᱧᱮᱞᱚᱜ ᱠᱟᱱᱟ᱾ ᱱᱚᱣᱟ ᱧᱮᱞ ᱫᱟᱲᱮᱭᱟᱜ ᱠᱟᱱᱟ ᱯᱮ, ᱟᱸᱪᱚᱞ ᱨᱮ ᱱᱚᱜᱼᱚᱭ ᱱᱚᱝᱠᱟ ᱢᱮᱱᱟᱜᱼᱟ, ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱱᱚᱣᱟ ᱫᱚ ᱯᱩᱨᱟᱹ ᱱᱚᱜᱼᱚᱭ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱟᱹᱰᱤ ᱪᱮᱦᱨᱟ᱾ ᱟᱹᱰᱤ ᱵᱮᱥ ᱧᱮᱞᱚᱜ ᱠᱟᱱᱟ, ᱟᱹᱰᱤ ᱞᱤᱧ ᱠᱩᱥᱤᱭᱟᱜ ᱠᱟᱱᱟ᱾ ᱵᱟᱴ ᱚᱠᱟ ᱱᱟᱦᱟᱜ ᱞᱤᱧ ᱤᱫᱤᱭᱮᱜᱼᱟ, ᱫᱮᱠᱷᱟᱣ ᱟᱯᱮᱭᱟ ᱱᱟᱦᱟᱜ ᱞᱤᱧ ᱛᱮ᱾ ᱛᱚ ᱟᱹᱰᱤ ᱵᱮᱥ, ᱱᱚᱣᱟ ᱦᱚᱸ ᱵᱮᱥ ᱜᱮᱭᱟ, ᱱᱚᱣᱟ ᱦᱚᱸ ᱵᱮᱥ ᱜᱮᱭᱟ, ᱵᱟᱱᱟᱨ ᱜᱤᱧ ᱠᱩᱥᱤᱭᱟᱜ ᱠᱟᱱᱟ᱾ ᱚᱠᱟᱧ ᱤᱫᱤᱭᱟ ᱠᱚᱱᱯᱷᱤᱭᱩᱡᱽ, ᱟᱭ ᱠᱚᱱᱯᱷᱤᱭᱩᱡᱽ᱾ ᱚᱠᱟ ᱵᱮᱥ ᱧᱮᱞᱚᱜ ᱠᱟᱱᱟ ᱡᱟᱹᱥᱛᱤ? ᱱᱚᱣᱟ? ᱟᱪᱪᱷᱟ, ᱱᱚᱣᱟ ᱢᱤᱫᱴᱟᱝ, ᱱᱩᱭ ᱫᱚ ᱮᱴᱟᱜ ᱠᱟᱞᱟᱨ, ᱱᱩᱭ ᱫᱚ ᱯᱩᱨᱟᱹ ᱢᱮᱨᱩᱱ ᱠᱟᱞᱟᱨ ᱠᱟᱱᱟᱭ᱾ ᱢᱮᱨᱩᱱ ᱠᱟᱞᱟᱨ ᱠᱟᱱ ᱜᱮᱭᱟ᱾ ᱟᱨ ᱧᱮᱞ ᱠᱟᱜ ᱫᱚᱯᱮ? ᱦᱳᱭ᱾ ᱤᱧᱟᱹᱜ ᱯᱷᱮᱵᱟᱨᱮᱴ ᱥᱟᱹᱲᱤ ᱠᱚ᱾ ᱵᱟᱨᱭᱟ ᱤᱫᱤ ᱦᱩᱭᱩᱜ ᱠᱟᱱᱟ, ᱵᱟᱨᱭᱟ᱾ ᱵᱚᱴᱚᱞᱤᱧ ᱫᱮᱠᱷᱟᱣ ᱧᱚᱜ ᱟᱯᱮ ᱠᱟᱱᱟ᱾ ᱱᱚᱜᱼᱚᱭ ᱱᱚᱝᱠᱟ ᱢᱮᱱᱟᱜᱼᱟ᱾ ᱥᱚᱢᱵᱚᱞᱯᱩᱨᱤ ᱡᱟᱦᱟᱸ ᱱᱚᱣᱟ ᱥᱟᱹᱲᱤ ᱠᱚ ᱤᱭᱟᱹ ᱞᱮᱠᱟ᱾ ᱱᱚᱣᱟ ᱨᱮᱫᱚ ᱵᱞᱟᱩᱡᱽ ᱯᱤᱥ ᱦᱚᱸ ᱢᱮᱱᱟᱜᱼᱟ᱾ ᱱᱚᱣᱟ ᱫᱚ ᱯᱟᱞᱮ ᱚᱱᱟ ᱠᱷᱚᱱ ᱫᱚ ᱫᱟᱢ ᱫᱷᱟᱨᱟ ᱜᱮᱭᱟ᱾ ᱪᱮᱫᱟᱜ ᱥᱮ ᱵᱞᱟᱩᱡᱽ ᱯᱤᱥ ᱦᱚᱸ ᱢᱮᱱᱟᱜᱼᱟ᱾ ᱵᱞᱟᱩᱡᱽ ᱯᱤᱥ ᱦᱚᱸ ᱢᱮᱱᱟᱜᱼᱟ᱾ ᱟᱪᱪᱷᱟ, ᱵᱞᱟᱩᱡᱽ ᱯᱤᱥ ᱫᱚ ᱱᱚᱣᱟ᱾ ᱵᱟᱴ ᱱᱚᱣᱟ ᱢᱟ ᱚᱠᱟ ᱥᱟᱞᱟᱜ ᱦᱚᱸ ᱵᱟᱭ ᱵᱟᱝᱟ, ᱱᱚᱣᱟ ᱦᱩᱭᱩᱜ ᱠᱟᱱᱟ ᱠᱚᱢᱵᱤᱱᱮᱥᱚᱱ ᱫᱚ ᱵᱟᱭ ᱮᱢ ᱫᱟᱲᱮᱭᱟᱜᱼᱟ ᱩᱱᱟᱹᱜ ᱵᱮᱥ ᱫᱚ᱾ ᱱᱚᱣᱟ ᱥᱟᱞᱟᱜ ᱦᱩᱱᱟᱹᱝ ᱠᱚᱢᱵᱤᱱᱮᱥᱚᱱ ᱫᱚ ᱱᱩᱭ ᱦᱩᱱᱟᱹᱝ ᱛᱟᱦᱮᱱᱟ᱾ ᱦᱚᱸ, ᱱᱩᱭ ᱩᱱᱤ ᱦᱩᱱᱟᱹᱝ᱾ ᱵᱟᱝ ᱛᱟᱦᱮᱸ ᱠᱟᱛᱮ ᱱᱩᱭ ᱮᱢ ᱠᱟᱫ ᱫᱚ᱾ ᱦᱚᱸ᱾ ᱚᱱᱟ ᱠᱷᱟᱹᱛᱤᱨ ᱡᱚᱛᱚ ᱥᱟᱹᱲᱤ ᱨᱮᱜᱮ ᱱᱚᱝᱠᱟ ᱜᱮᱪᱚ ᱱᱩᱭ ᱜᱮ ᱚᱱᱠᱟ᱾ ᱵᱟᱝ, ᱚᱠᱟ ᱚᱠᱟ ᱨᱮᱪᱚ ᱚᱱᱠᱟ ᱛᱟᱦᱮᱱ ᱠᱟᱱ ᱜᱮᱭᱟ᱾ ᱚ ᱦᱚᱸ, ᱟᱪᱪᱷᱟ᱾ ᱡᱩᱫᱤ ᱥᱟᱹᱲᱤ ᱤᱭᱟᱹ ᱡᱟᱠᱮᱴ ᱦᱩᱱᱟᱹᱝ ᱵᱮᱥ᱾ ᱟᱨ ᱢᱮᱱᱟᱜ ᱠᱚᱣᱟ ᱪᱮ ᱵᱟᱝ? ᱱᱚᱜᱼᱚᱭ ᱢᱤᱫᱴᱟᱝ, ᱟᱨ ᱟᱨ ᱵᱞᱟᱣᱩᱡᱽ ᱯᱤᱥ ᱦᱚᱸ ᱱᱚᱣᱟ ᱨᱮᱱᱟᱜ ᱦᱚᱸ ᱮᱴᱟᱜ ᱜᱮᱭᱟ᱾ ᱮᱴᱟᱜ ᱮᱴᱟᱜ ᱮᱢ ᱟᱠᱟᱫᱼᱟ, ᱪᱮᱫᱟᱜ ᱥᱮ ᱵᱚᱨᱰᱟᱨ ᱦᱤᱥᱟᱹᱵ ᱛᱮ ᱦᱩᱱᱟᱹᱝ ᱱᱚᱣᱟ ᱵᱞᱟᱣᱩᱡᱽ ᱫᱚ ᱮᱢᱟ, ᱵᱟᱴ ᱱᱚᱣᱟ ᱫᱚ ᱵᱚᱨᱰᱟᱨ ᱦᱤᱥᱟᱹᱵ ᱫᱚ ᱵᱟᱭ ᱮᱢ ᱟᱠᱟᱫᱼᱟ᱾ ᱠᱳᱢᱯᱟᱱᱤ ᱡᱟᱦᱟᱸ ᱞᱮᱠᱟ ᱠᱚᱢᱵᱤᱱᱮᱥᱚᱱ᱾ ᱦᱳᱭ᱾ ᱟᱵᱚ ᱢᱟ ᱟᱹᱠᱷᱨᱤᱧ ᱦᱚᱲ ᱠᱟᱱᱟ ᱵᱚᱱ, ᱟᱹᱠᱷᱨᱤᱧ ᱟᱵᱚᱱ᱾ ᱵᱟᱴ ᱡᱚᱛᱚ ᱨᱮᱫᱚ ᱚᱱᱠᱟ ᱫᱚ ᱵᱟᱭ ᱦᱤᱡᱩᱜ ᱠᱟᱱᱟ, ᱢᱤᱫᱴᱟᱝ ᱢᱤᱫᱴᱟᱝ ᱟᱹᱰᱤ ᱜᱟᱱ ᱵᱟᱪᱷᱟᱣ ᱧᱟᱢ ᱠᱟᱛᱮ ᱮᱱᱟᱝ ᱧᱟᱢᱚᱜᱼᱟ ᱯᱟᱞᱮ᱾ ᱧᱟᱢᱚᱜᱼᱟ᱾ ᱚᱠᱟ ᱚᱠᱟ ᱠᱟᱞᱟᱨ ᱠᱚ ᱢᱮᱱᱟᱜᱼᱟ, ᱢᱟᱥᱮ ᱫᱮᱠᱷᱟᱣ ᱢᱮ᱾ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱱᱟᱦᱟᱜ ᱠᱟᱪᱟ ᱠᱟᱱᱟ᱾ ᱠᱟᱞᱟᱨ ᱪᱮᱫ ᱞᱮᱠᱟᱱᱟᱜ ᱠᱟᱞᱟᱨ ᱞᱟᱝ ᱤᱫᱤᱭᱟ? ᱴᱷᱤᱠ ᱟᱪᱷᱮ, ᱮᱴᱟ ᱵᱷᱤ᱾ ᱱᱩᱭ ᱟᱨᱦᱚᱸ ᱵᱮᱥ ᱡᱮᱱᱴᱮᱞ ᱫᱷᱟᱨᱟ ᱧᱮᱞᱚᱜ ᱠᱟᱱᱟ᱾ ᱦᱳᱣᱟᱭᱤᱴ ᱵᱟᱞᱟ ᱦᱩᱭᱩᱜᱼᱟ ᱱᱚᱝᱠᱟᱱ᱾ ᱛᱚ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ, ᱱᱚᱣᱟ ᱫᱚ ᱦᱳᱣᱟᱭᱤᱴ ᱠᱟᱞᱟᱨ ᱠᱟᱱᱟ, ᱱᱚᱣᱟ ᱰᱟᱨᱠ ᱜᱨᱤᱱ, ᱱᱚᱣᱟ ᱞᱟᱭᱤᱴ ᱜᱨᱤᱱ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱚᱨᱟ ᱯᱩᱱᱭᱟᱹ ᱠᱟᱪᱟ ᱚᱰᱚᱠ ᱦᱩᱭ ᱠᱟᱱᱟ᱾ ᱟᱨ ᱢᱤᱫᱴᱟᱝ ᱚᱰᱚᱠ ᱠᱮᱜᱼᱟᱭ ᱱᱟᱦᱟᱜ, ᱦᱟᱯᱮ ᱪᱟᱞᱟᱣ ᱠᱟᱱᱟᱭ, ᱵᱟᱴ ᱟᱹᱰᱤ ᱵᱮᱥ ᱧᱮᱞᱚᱜ ᱠᱟᱱᱟ᱾ ᱱᱚᱣᱟ ᱨᱮᱫᱚ ᱱᱚᱣᱟ ᱤᱭᱟᱹ ᱢᱮᱱᱟᱜᱼᱟ, ᱱᱚᱣᱟ ᱥᱚᱢᱵᱚᱞᱯᱩᱨᱤ ᱫᱷᱟᱹᱲᱤ᱾ ᱱᱚᱜᱼᱚᱭ ᱱᱚᱝᱠᱟ᱾ ᱟᱨ ᱦᱟᱱᱟ ᱠᱚᱨᱮ ᱫᱚ ᱵᱟᱹᱱᱩᱜ, ᱢᱟᱱᱮ ᱦᱟᱱᱟ ᱠᱚᱨᱮ ᱫᱚ, ᱚᱱᱟ ᱠᱚᱨᱮ ᱫᱚ ᱱᱚᱣᱟ ᱨᱮᱫᱚ ᱵᱟᱭ ᱛᱟᱦᱮᱸ ᱠᱟᱱᱟ᱾ ᱚᱱᱟ ᱫᱚ ᱵᱟᱹᱱᱩᱜ᱾ ᱯᱷᱩᱴᱟᱹ ᱢᱮᱱᱟᱜᱼᱟ᱾ ᱦᱳᱭ, ᱚᱱᱟ ᱫᱚ ᱯᱷᱩᱴᱟᱹ, ᱱᱚᱣᱟ ᱫᱚ ᱱᱚᱜᱼᱚᱭ ᱥᱚᱢᱵᱚᱞᱯᱩᱨᱤ ᱨᱮᱱᱟᱜ ᱱᱚᱣᱟ ᱫᱚ᱾ ହଁ, ଏତିକି। ମକର ପାଇଁ କେତେ କ'ଣ ଡିସକାଉଣ୍ଟ କରୁଛନ୍ତି। ଡିସକାଉଣ୍ଟ ହେଇଯିବ ସବୁବେଳେ। ଏବେ ତ ସବୁବେଳେ ଯାଇକି ଯେତିକିଟା ହେବ ସ୍ପେଶାଲ ଡିସକାଉଣ୍ଟ। ହଁ, ଟୋଟାଲ ଛଅଟା। ᱱᱚᱜᱼᱚᱭ ᱱᱚᱝᱠᱟ ᱱᱚᱰᱮ ᱜᱮ ᱱᱟᱦᱟᱜ ᱠᱤᱨᱤᱧ ᱵᱟᱲᱟ ᱦᱩᱭᱮᱱᱟ ᱟᱨ ᱱᱤᱛᱚᱝ ᱥᱮᱱ ᱦᱩᱭᱩᱜ ᱠᱟᱱᱟ ᱱᱟᱦᱟᱜ᱾ ᱱᱤᱛᱚᱜ ᱱᱟᱦᱟᱜ ᱱᱚᱰᱮ ᱠᱤᱨᱤᱧ ᱵᱟᱲᱟ ᱦᱩᱭᱱᱟ ᱥᱟᱹᱲᱤ ᱠᱚ, ᱧᱮᱞ ᱠᱮᱜᱼᱟ ᱯᱮ, ᱫᱮᱠᱷᱟᱣ ᱯᱮᱭᱟᱹᱧ᱾ ᱟᱨ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ ᱱᱚᱰᱮᱱᱟᱜ ᱥᱟᱹᱲᱤ? ᱟᱨ ᱫᱟᱢ ᱫᱚ ᱱᱟᱦᱟᱜ ᱚᱲᱟᱜ ᱥᱮᱴᱮᱨ ᱠᱟᱛᱮ ᱤᱧ ᱞᱟᱹᱭ ᱟᱯᱮᱭᱟ ᱛᱟᱵᱚ᱾ ᱱᱤᱛᱚᱝ ᱪᱟᱞᱟᱜ ᱦᱩᱭᱩᱜᱼᱟ ᱟᱨᱦᱚᱸ᱾ ᱥᱳ ᱱᱚᱣᱟ ᱯᱳᱥᱟᱠ ᱠᱚᱨᱮ ᱠᱤᱨᱤᱧ ᱵᱟᱲᱟ ᱦᱩᱭ ᱠᱮᱜᱼᱟ ᱞᱤᱧ ᱰᱨᱮᱥ, ᱴᱤ ᱥᱟᱨᱴ ᱠᱚ᱾ ᱟᱨ ᱱᱤᱛᱚᱝ ᱫᱚ ᱱᱟᱦᱟᱜ ᱪᱟᱞᱟᱜ ᱠᱟᱱᱟᱞᱤᱧ, ᱫᱟᱠᱟ ᱠᱚ ᱨᱮᱸᱜᱮᱡ ᱠᱟᱱᱟ᱾ ᱱᱤᱛᱚᱝ 2ᱴᱟ, 2:30 ᱜᱟᱱ ᱵᱟᱡᱟᱜ ᱠᱟᱱ ᱜᱮᱭᱟ ᱱᱟᱦᱟᱜ᱾ ᱱᱚᱰᱮ ᱠᱤᱨᱤᱧ ᱦᱩᱭ ᱞᱮᱱᱟ, ᱱᱚᱰᱮ ᱥᱴᱮᱥᱚᱱᱟᱨᱤ ᱫᱚᱠᱟᱱ ᱨᱮ᱾ ᱱᱩᱭ ᱠᱟᱨᱟ ᱠᱚᱨᱮ ᱛᱩᱞ ᱟᱹᱜᱩᱭᱮᱫᱼᱟ ᱛᱟᱞᱮ ᱰᱨᱮᱥ ᱠᱚ᱾ ᱦᱮᱸ, ᱪᱩᱴᱤ ᱵᱷᱤᱡᱟᱹᱭᱞᱩ? ᱳ, ᱣᱟᱣ᱾ ᱢᱟᱫᱤ ᱫᱮᱠᱩᱪᱚ? ᱥᱳ ᱜᱟᱛᱮ ᱠᱚ, ᱱᱤᱛᱚᱝ ᱦᱮᱡ ᱦᱩᱭ ᱮᱱᱟ ᱱᱟᱦᱟᱜ, ᱫᱟᱠᱟ ᱠᱚ ᱡᱚᱢ ᱵᱟᱲᱟ ᱦᱩᱭ ᱮᱱᱟ ᱱᱤᱛᱚᱝ᱾ ᱟᱨ ᱫᱟᱠᱟ ᱠᱚ ᱡᱚᱢ ᱵᱟᱲᱟ ᱦᱩᱭ ᱠᱟᱛᱮ ᱛᱮᱦᱮᱧ ᱪᱮᱫ ᱠᱚᱞᱮ ᱥᱚᱯᱤᱝ ᱟᱠᱟᱫᱼᱟ, ᱚᱱᱟ ᱠᱚᱜᱮ ᱱᱟᱦᱟᱜ ᱤᱧ ᱫᱮᱠᱷᱟᱣ ᱟᱵᱚᱱᱟ ᱛᱟᱵᱚ᱾ ᱟᱞᱮ ᱱᱚᱣᱟ ᱡᱟᱦᱟᱸ ᱥᱟᱠᱨᱟᱛ ᱯᱚᱨᱚᱵᱽ ᱨᱮᱱᱟᱜ ᱥᱚᱯᱤᱝ᱾ ᱥᱳ ᱱᱚᱣᱟ ᱯᱷᱟᱥᱴ ᱨᱮ ᱟᱭᱳ ᱛᱟᱹᱠᱤᱱᱟᱜ ᱥᱟᱹᱲᱤ ᱧᱮᱞ ᱫᱟᱲᱮᱭᱟᱜ ᱠᱟᱱᱟ ᱯᱮ᱾ ᱱᱚᱣᱟ ᱠᱤᱨᱤᱧ ᱦᱩᱭ ᱟᱠᱟᱱᱟ᱾ ᱟᱨ ᱱᱚᱣᱟ ᱨᱮᱱᱟᱜ ᱯᱨᱟᱭᱤᱥ ᱤᱫᱤ ᱠᱮᱜᱼᱟᱭ 1460 ᱴᱟᱠᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱢᱮᱱᱟᱜᱼᱟ ᱵᱚᱰᱟᱨ, ᱟᱨ ᱱᱚᱣᱟ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱱᱟᱦᱟᱜ ᱵᱟᱵᱟ ᱛᱟᱹᱠᱤᱱ ᱥᱟᱨᱴ ᱤᱫᱤ ᱦᱩᱭ ᱟᱠᱟᱱᱟ᱾ ᱛᱚ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ᱾ ᱱᱚᱣᱟ ᱯᱨᱟᱭᱤᱥ ᱱᱚᱣᱟ ᱤᱫᱤ ᱠᱮᱜᱼᱟᱭ 1200 ᱴᱟᱠᱟ, 1200, 1300 ᱴᱟᱠᱟ ᱤᱫᱤ ᱠᱮᱜᱼᱟᱭ᱾ ᱟᱨ ᱱᱚᱜᱼᱚᱭ ᱛᱚᱨᱟ ᱢᱤᱫᱴᱟᱝ ᱠᱟᱪᱟ ᱠᱤᱨᱤᱧ ᱦᱩᱭ ᱟᱠᱟᱱᱟ᱾ ᱟᱨ ᱱᱚᱣᱟ ᱛᱟᱭᱚᱢ ᱤᱧ ᱫᱮᱠᱷᱟᱣ ᱟᱯᱮᱭᱟ ᱱᱟᱦᱟᱜ᱾ ᱟᱨ ᱵᱤᱴᱤ ᱛᱤᱠᱤᱱᱟᱜ ᱰᱨᱮᱥ ᱤᱫᱤ ᱦᱩᱭ ᱟᱠᱟᱱᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ 1500 ᱠᱟᱛᱮ ᱤᱫᱤ ᱟᱠᱟᱫᱼᱟᱭ ᱵᱤᱴᱤᱭᱟᱜ, ᱢᱟᱨᱟᱝ ᱵᱤᱴᱤᱭᱟᱜ ᱟᱨ ᱦᱚᱯᱚᱱ ᱵᱤᱴᱤᱭᱟᱜ᱾ ᱱᱚᱣᱟ ᱫᱚ ᱦᱚᱯᱚᱱ ᱵᱤᱴᱤᱭᱟᱜ ᱠᱟᱱᱟ, ᱢᱟᱨᱟᱝ ᱵᱤᱴᱤᱭᱟᱜ ᱫᱚ ᱚᱠᱟ ᱥᱮᱫ ᱪᱚᱝ ᱤᱫᱤ ᱟᱠᱟᱫᱼᱟᱭ ᱟᱡᱟᱜ᱾ ᱟᱨ ᱱᱚᱣᱟ ᱫᱚ ᱡᱮᱱᱚ ᱤᱨᱤᱞ ᱠᱚᱲᱟ ᱛᱟᱠᱚ ᱡᱚᱠᱷᱟᱡ ᱰᱨᱮᱥ ᱤᱫᱤ ᱦᱩᱭ ᱟᱠᱟᱱᱟ ᱱᱚᱜᱼᱚᱭ ᱛᱚᱨᱟ᱾ ᱯᱮᱭᱟ ᱤᱨᱤᱞ ᱠᱚᱲᱟ ᱟᱨ ᱢᱤᱫᱴᱟᱝ ᱫᱚ ᱵᱟᱹᱵᱩ ᱠᱚᱲᱟ᱾ ᱛᱚ ᱩᱱᱠᱩ ᱡᱚᱠᱷᱟᱡ ᱱᱚᱣᱟ ᱴᱤ ᱥᱟᱨᱴ ᱤᱫᱤ ᱦᱩᱭ ᱟᱠᱟᱱᱟ, ᱱᱚᱣᱟ ᱡᱚᱛᱚ ᱢᱤᱫᱴᱟᱝ 500 ᱠᱟᱛᱮ ᱤᱫᱤ ᱦᱩᱭ ᱟᱠᱟᱱᱟ᱾ ᱟᱨ ᱫᱮᱠᱷᱟᱣ ᱯᱮ, ᱟᱨ ᱩᱱᱠᱩᱣᱟᱜ ᱠᱟᱪᱟ ᱤᱫᱤ ᱦᱩᱭ ᱟᱠᱟᱱᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱢᱤᱫᱴᱟᱝ ᱠᱟᱪᱟ ᱟᱨ ᱱᱚᱜᱼᱚᱭ ᱢᱤᱫᱴᱟᱝ ᱠᱟᱪᱟ, ᱢᱤᱫᱴᱟᱝ ᱜᱨᱤᱱ ᱠᱟᱞᱟᱨ, ᱢᱤᱫᱴᱟᱝ ᱨᱮᱰ ᱠᱟᱞᱟᱨ, ᱢᱤᱫᱴᱟᱝ ᱟᱨ ᱢᱤᱫᱴᱟᱝ ᱤᱭᱮᱞᱳ ᱠᱟᱞᱟᱨ ᱟᱨ ᱯᱟᱨᱯᱚᱞ ᱢᱤᱠᱥ ᱢᱮᱱᱟᱜᱼᱟ ᱦᱟᱸᱜ ᱱᱚᱣᱟ ᱫᱚ᱾ ᱟᱨ ᱱᱚᱣᱟ ᱵᱟᱵᱟ ᱛᱟᱹᱠᱤᱱ ᱡᱚᱠᱷᱟ ᱤᱫᱤ ᱦᱩᱭ ᱠᱟᱱᱟ ᱯᱷᱩᱴᱟᱹ ᱠᱟᱪᱟ᱾ ᱚᱱᱟᱛᱮ ᱱᱚᱣᱟ ᱤᱭᱟᱹ ᱢᱮᱱᱟᱜᱼᱟ, ᱱᱚᱣᱟ ᱫᱚ ᱥᱚᱢᱵᱚᱞᱯᱩᱨᱤ, ᱱᱚᱣᱟ ᱯᱨᱤᱱᱴᱮᱰ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ ᱤᱫᱤ ᱠᱮᱜᱼᱟᱭ 600 ᱴᱟᱠᱟ ᱤᱫᱤ ᱟᱠᱟᱫᱼᱟᱭ᱾ ᱟᱨ ᱱᱩᱠᱩ ᱫᱚ ᱢᱤᱫᱴᱟᱝ ᱢᱤᱫᱴᱟᱝ ᱠᱟᱛᱮ 260 ᱴᱟᱠᱟ ᱠᱟᱛᱮ ᱤᱫᱤ ᱟᱠᱟᱫᱼᱟᱭ᱾ ᱦᱮᱸ ᱪᱮ? 260 ᱥᱮ? ᱦᱮᱸ᱾ ᱱᱚᱣᱟ ᱫᱚ 400, 600 ᱴᱟᱠᱟ ᱤᱫᱤ ᱠᱮᱜᱼᱟ᱾ ᱟᱨ ᱟᱹᱞᱤᱧ ᱱᱚᱜᱼᱚᱭ ᱱᱚᱣᱟ ᱢᱤᱫᱴᱟᱝ ᱤᱫᱤ ᱟᱠᱟᱫ ᱞᱤᱧ ᱡᱷᱟᱹᱞᱟᱜ ᱥᱟᱹᱲᱤ᱾ ᱟᱹᱰᱤ ᱫᱤᱱ ᱠᱷᱚᱱᱟᱜ ᱟᱹᱞᱤᱧ ᱵᱷᱟᱹᱵᱤ ᱞᱮᱜᱼᱟ ᱞᱤᱧ ᱱᱚᱣᱟ ᱦᱳᱣᱟᱭᱤᱴ ᱵᱟᱞᱟ ᱤᱫᱤᱭᱟᱞᱤᱧ ᱢᱮᱱᱛᱮ ᱫᱚ᱾ ᱥᱳ ᱦᱳᱣᱟᱭᱤᱴ ᱟᱨ ᱱᱚᱣᱟ ᱫᱚ ᱢᱮᱨᱩᱱ ᱵᱚᱰᱟᱨ ᱠᱟᱱᱟ, ᱨᱮᱰ ᱟᱜ ᱫᱚ ᱵᱟᱹᱞᱤᱧ ᱤᱫᱤ ᱟᱠᱟᱫᱟ, ᱱᱚᱣᱟ ᱫᱚ ᱢᱮᱨᱩᱱ ᱠᱟᱱᱟ᱾ ᱨᱮᱰ ᱟᱜ ᱦᱚᱸ ᱛᱟᱦᱮᱸ ᱠᱟᱱ ᱜᱮᱭᱟ, ᱵᱟᱴ ᱱᱚᱣᱟ ᱞᱤᱧ ᱠᱩᱥᱤᱭᱟᱜᱼᱟ ᱢᱮᱨᱩᱱ ᱵᱚᱰᱟᱨ, ᱱᱚᱜᱼᱚᱭ ᱱᱚᱣᱟ᱾ ᱥᱳ ᱱᱚᱣᱟ ᱤᱫᱤ ᱦᱩᱭ ᱟᱠᱟᱱᱟ᱾ ᱟᱨ ᱱᱚᱣᱟ ᱨᱮᱱᱟᱜ ᱯᱨᱟᱭᱤᱥ ᱤᱫᱤ ᱠᱮᱜᱼᱟᱭ, ᱧᱮᱞ ᱫᱟᱲᱮᱭᱟᱜ ᱠᱟᱱᱟ ᱯᱮ, ᱱᱚᱣᱟ 1400 ᱴᱟᱠᱟ ᱤᱫᱤ ᱠᱮᱜᱼᱟᱭ᱾ ᱟᱨ ᱱᱚᱣᱟ ᱦᱚᱸ ᱥᱚᱢᱵᱚᱞᱯᱩᱨᱤ ᱯᱨᱤᱱᱴ ᱢᱮᱱᱟᱜᱼᱟ, ᱱᱚᱝᱠᱟᱛᱮ ᱟᱹᱰᱤ ᱱᱟᱯᱟᱭ ᱧᱮᱞᱚᱜ ᱠᱟᱱᱟ᱾ ᱟᱨ ᱟᱯᱮ ᱪᱮᱫ ᱞᱮᱠᱟ ᱯᱮ ᱧᱮᱞᱮᱜᱼᱟ ᱱᱟᱦᱟᱜ ᱱᱚᱣᱟ, ᱠᱚᱢᱮᱱᱴ ᱠᱟᱛᱮ ᱱᱤᱦᱟᱹᱛ ᱞᱟᱹᱭ ᱟᱹᱞᱤᱧ ᱯᱮ᱾ ᱟᱨ ᱱᱚᱜᱼᱚᱭ ᱢᱤᱫᱴᱟᱝ ᱱᱚᱣᱟ ᱡᱟᱦᱟᱸ ᱱᱟᱣᱟ ᱩᱰᱩᱠ ᱟᱠᱟᱱᱟ ᱥᱩᱛᱟᱹᱢ ᱨᱮᱱᱟᱝ ᱡᱷᱟᱹᱞ ᱥᱟᱹᱲᱤ, ᱱᱚᱣᱟ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱠᱟᱞᱟᱨ ᱤᱧᱟᱹᱜ ᱯᱷᱮᱵᱟᱨᱮᱴ ᱠᱟᱞᱟᱨ ᱠᱟᱱᱟ, ᱥᱳ ᱱᱚᱣᱟ ᱠᱟᱞᱟᱨ ᱤᱧ ᱤᱫᱤ ᱠᱮᱜᱼᱟ, ᱢᱮᱨᱩᱱ ᱠᱟᱞᱟᱨ ᱠᱟᱱᱟ ᱱᱚᱣᱟ ᱫᱚ᱾ ᱟᱨ ᱵᱚᱰᱟᱨ, ᱱᱚᱣᱟ ᱫᱚ ᱵᱚᱰᱟᱨ ᱫᱚ ᱱᱚᱜᱼᱚᱭ ᱱᱚᱝᱠᱟ ᱢᱮᱱᱟᱜᱼᱟ, ᱦᱳᱣᱟᱭᱤᱴ ᱦᱳᱣᱟᱭᱤᱴ, ᱧᱮᱞ ᱫᱟᱲᱮᱭᱟᱜ ᱠᱟᱱᱟ ᱯᱮ᱾ ᱟᱨ ᱟᱹᱰᱤ ᱱᱟᱯᱟᱭ ᱠᱟᱹᱢᱤ ᱦᱩᱭ ᱟᱠᱟᱱᱟ ᱟᱸᱪᱚᱞ ᱨᱮ, ᱩᱱᱟᱹᱜ ᱱᱟᱯᱟᱭ, ᱩᱱᱟᱹᱜ ᱱᱟᱯᱟᱭ, ᱧᱮᱞ ᱫᱟᱲᱮᱭᱟᱜ ᱠᱟᱱᱟ ᱯᱮ᱾ ᱯᱩᱨᱟᱹ ᱠᱩᱥᱤᱭᱟᱫᱟᱹᱧ ᱱᱚᱣᱟ᱾ ᱥᱳ ᱤᱧ ᱫᱚ ᱢᱤᱫᱴᱟᱝ ᱜᱮ ᱤᱫᱤ ᱛᱟᱦᱮᱸᱫ ᱤᱧ ᱪᱟᱞᱟᱣ ᱞᱮᱱᱟ, ᱱᱚᱣᱟ ᱜᱮ ᱛᱟᱦᱮᱸᱫ ᱟᱹᱜᱩᱧ ᱪᱟᱞᱟᱣ ᱞᱮᱱᱟ, ᱵᱟᱴ ᱱᱚᱣᱟᱧ ᱧᱮᱞ ᱧᱟᱢ ᱠᱮᱫ ᱠᱷᱟᱱ ᱱᱚᱣᱟ ᱦᱚᱸᱧ ᱥᱟᱵ ᱛᱚᱨᱟ ᱠᱮᱭᱟ᱾ ᱛᱚ ᱟᱹᱰᱤ ᱱᱟᱯᱟᱭ ᱧᱮᱞᱚᱜ ᱠᱟᱱᱟ᱾ ᱟᱨ ᱱᱚᱣᱟ ᱫᱚ ᱡᱚᱛᱚ ᱟᱹᱞᱤᱧ ᱢᱤᱫᱴᱟᱝ ᱠᱚᱢᱮᱱᱴ ᱨᱮ ᱛᱟᱦᱮᱸ ᱫᱚ ᱢᱤᱫᱴᱟᱝ ᱵᱟᱹᱵᱩ ᱠᱚᱲᱟ ᱦᱚᱲᱮ ᱠᱩᱞᱤᱧ ᱠᱟᱱᱟ ᱛᱟᱦᱮᱸᱫ, "ᱫᱤᱫᱤ, ᱟᱢ ᱫᱚ ᱤᱭᱩᱴᱩᱵᱽ ᱠᱷᱚᱱ ᱫᱚ ᱯᱚᱭᱥᱟ ᱧᱟᱢ ᱫᱚᱢ ᱥᱴᱟᱨᱴ ᱟᱠᱟᱫ ᱪᱮ ᱵᱟᱝᱟ?" ᱛᱚ ᱩᱱᱤᱧ ᱞᱟᱹᱭᱟᱭ ᱠᱟᱱᱟ ᱱᱟᱦᱟᱜ, ᱮᱠᱪᱩᱭᱮᱞᱤ ᱤᱭᱩᱴᱩᱵᱽ ᱯᱚᱭᱥᱟ ᱫᱚ ᱤᱧᱟᱹᱜ ᱦᱤᱡᱩᱜ ᱠᱟᱱ ᱜᱮᱭᱟ᱾ ᱟᱨ ᱚᱱᱟ ᱫᱚ ᱠᱮᱛᱮ 1000 ᱡᱚᱱ ᱥᱟᱵᱥᱠᱨᱟᱭᱵᱟᱨ ᱟᱨ 400 ᱟᱣᱟᱨᱥ ᱵᱷᱤᱭᱩ ᱠᱷᱟᱱ ᱫᱚ ᱦᱤᱡᱩᱜᱼᱟ ᱯᱩᱭᱥᱟᱹ᱾ ᱟᱨ ᱚᱱᱟ ᱫᱚ ᱟᱹᱰᱤ ᱫᱤᱱ ᱨᱮ ᱛᱟᱹᱞᱤᱧ ᱠᱚᱢᱯᱞᱤᱴ ᱟᱠᱟᱱᱟ ᱛᱟᱦᱮᱸ ᱫᱚ᱾ ᱟᱨ ᱚᱱᱟ ᱤᱭᱩᱴᱩᱵᱽ ᱯᱩᱭᱥᱟᱹ ᱛᱮᱜᱮ ᱛᱮᱦᱮᱧ ᱱᱚᱜᱼᱚᱭ ᱱᱚᱣᱟ ᱥᱟᱹᱲᱤ ᱠᱚ, ᱠᱟᱪᱟ ᱠᱚᱫᱚ ᱡᱚᱛᱚ ᱠᱤᱨᱤᱧ ᱦᱩᱭ ᱟᱠᱟᱱᱟ ᱱᱟᱦᱟᱜ᱾ ᱟᱨ ᱱᱚᱣᱟ ᱫᱚ ᱡᱚᱛᱚ ᱵᱟᱵᱟ ᱛᱟᱠᱚ ᱜᱤᱯᱷᱴ ᱱᱟᱦᱟᱜ ᱞᱤᱧ ᱮᱢᱟ ᱠᱚ ᱞᱟᱹᱜᱤᱫ᱾ ᱟᱨ ᱪᱮᱫ ᱠᱚ ᱢᱮᱱᱟ, ᱟᱨ ᱟᱭᱳ ᱵᱟᱵᱟ ᱛᱟᱠᱚ ᱟᱹᱰᱤ ᱡᱳᱨ ᱥᱟᱯᱳᱨᱴ ᱮᱢ ᱟᱠᱟᱫ ᱞᱤᱧᱟᱹ ᱠᱚ᱾ ᱟᱨ ᱥᱳ ᱩᱱᱠᱩ ᱱᱚᱣᱟ ᱟᱹᱞᱤᱧᱟᱜ ᱯᱷᱟᱥᱴ ᱯᱮᱢᱮᱱᱴ ᱡᱟᱦᱟᱸ ᱫᱚ ᱤᱭᱩᱴᱩᱵᱽ ᱠᱷᱚᱱᱟᱜ ᱦᱮᱡ ᱟᱠᱟᱱᱟ ᱯᱩᱭᱥᱟᱹ, ᱛᱚ ᱩᱱᱠᱤᱱ ᱢᱟᱲᱟᱝ ᱤᱧ ᱠᱤᱨᱤᱧ ᱟᱹᱠᱤᱱ ᱠᱟᱱᱟ ᱱᱟᱦᱟᱜ ᱱᱚᱣᱟ ᱤᱭᱟᱹ ᱠᱚᱫᱚ, ᱥᱟᱹᱲᱤ ᱠᱚ᱾ ᱟᱨ ᱱᱚᱜᱼᱚᱭ ᱤᱧ ᱥᱟᱹᱲᱤ ᱠᱚᱧ ᱠᱤᱨᱤᱧ ᱟᱠᱟᱫᱼᱟ᱾ ᱛᱚ ᱱᱚᱜᱼᱚᱭ ᱱᱚᱝᱠᱟ᱾ ᱟᱨ ᱪᱮᱫ ᱤᱧ ᱢᱮᱱᱟ, ᱟᱹᱰᱤ ᱠᱩᱥᱤ ᱵᱩᱡᱷᱟᱹᱜ ᱠᱟᱱᱟ᱾ ᱟᱨ ᱛᱚ ᱱᱚᱝᱠᱟ ᱜᱮ ᱟᱨᱦᱚᱸ ᱢᱟᱲᱟᱝ ᱥᱮᱫ ᱥᱟᱯᱳᱨᱴ ᱮᱢᱟᱞᱤᱧ ᱯᱮ, ᱟᱨ ᱟᱹᱰᱤ ᱟᱹᱰᱤ ᱥᱟᱨᱦᱟᱣ᱾ ᱟᱨ ᱚᱠᱚᱭ ᱠᱚ ᱱᱟᱜ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱛᱚ ᱟᱹᱞᱤᱧᱟᱜ ᱪᱮᱱᱮᱞ ᱛᱮ ᱱᱟᱜ ᱥᱟᱵᱥᱠᱨᱟᱭᱤᱵ ᱛᱚᱨᱟᱭ ᱯᱮ᱾ ᱟᱨᱦᱚᱸ ᱱᱚᱝᱠᱟᱱᱟᱜ ᱜᱮ ᱱᱟᱜ ᱱᱟᱣᱟ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱟᱨᱦᱚᱸ ᱵᱮᱥ ᱵᱮᱥ, ᱱᱚᱣᱟ ᱠᱷᱚᱱᱟᱜ ᱵᱮᱥ ᱵᱮᱥ ᱵᱞᱚᱜ ᱵᱷᱤᱰᱤᱭᱳ ᱟᱹᱜᱩ ᱠᱟᱛᱮ ᱱᱟᱜ ᱤᱧ ᱦᱤᱡᱩᱜᱼᱟ᱾ ᱛᱚ ᱱᱤᱱᱟᱹᱜ ᱜᱮ ᱥᱚᱯᱤᱝ ᱛᱮᱦᱮᱧ ᱛᱟᱦᱮᱸ ᱠᱟᱱᱟ᱾ ᱟᱨ ᱛᱮᱦᱮᱧ ᱢᱟ ᱱᱟᱜ ᱵᱟᱹᱣᱰᱤ ᱠᱟᱱᱟ, ᱥᱳ ᱦᱟᱹᱠᱩ ᱠᱚ ᱱᱟᱜ ᱞᱮ ᱟᱹᱜᱩᱭᱮᱫ ᱠᱚᱣᱟ ᱪᱮ ᱱᱟᱜ ᱪᱮᱫ ᱠᱚ, ᱥᱳ ᱢᱟᱲᱟᱝ ᱥᱮᱫ ᱛᱟᱵᱚ ᱟᱨᱦᱚᱸ ᱵᱞᱚᱜ ᱧᱮᱞ ᱯᱮ᱾ ᱟᱨ ᱪᱚᱞᱚ᱾ ᱛᱮᱦᱮᱧᱟᱜ ᱵᱞᱚᱜ ᱫᱚ ᱱᱟᱜ ᱛᱟᱵᱚᱱ ᱱᱚᱰᱮ ᱜᱮᱞᱤᱧ ᱢᱩᱪᱟᱹᱫᱮᱜᱼᱟ᱾ ᱟᱨ ᱚᱠᱟ ᱞᱮᱠᱟ ᱱᱟᱜ ᱯᱮ ᱵᱩᱡᱷᱟᱹᱣ ᱠᱮᱜᱼᱟ ᱛᱮᱦᱮᱧᱟᱜ ᱵᱞᱚᱜ ᱵᱷᱤᱰᱤᱭᱳ, ᱟᱹᱞᱤᱧᱟᱜ ᱥᱚᱯᱤᱝ ᱵᱞᱚᱜ ᱵᱷᱤᱰᱤᱭᱳ? ᱟᱨ ᱟᱹᱞᱤᱧ ᱥᱟᱯᱳᱨᱴ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱢᱟᱲᱟᱝ ᱥᱮᱫ ᱥᱟᱯᱳᱨᱴ ᱮᱢᱟᱞᱤᱧ ᱯᱮ᱾ ᱟᱨ ᱚᱠᱚᱭ ᱠᱚ ᱱᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱥᱳ ᱟᱹᱞᱤᱧᱟᱜ ᱪᱮᱱᱮᱞ ᱛᱟᱹᱞᱤᱧ ᱱᱟᱜ ᱥᱟᱵᱥᱠᱨᱟᱭᱤᱵ ᱛᱚᱨᱟ ᱠᱟᱜ ᱯᱮ᱾ ᱛᱚ ᱵᱟᱭ ᱵᱟᱭ ᱡᱚᱛᱚ ᱠᱚᱜᱮ, ᱟᱨ ᱡᱚᱦᱟᱨ, ᱟᱹᱰᱤ ᱟᱹᱰᱤ ᱥᱟᱨᱦᱟᱣ᱾